ᱫᱷᱩᱲᱤ ᱫᱷᱟᱹᱨᱛᱤ ᱨᱮᱢᱟ ᱵᱟᱱᱰᱳ ᱵᱮᱱᱟᱣᱮᱱ᱾ ᱵᱮᱱᱟᱣᱮᱱ, ᱦᱳᱭ᱾ ᱥᱚᱲᱚᱠ ᱯᱩᱨᱤ ᱨᱮᱢᱟ ᱵᱚᱸᱜᱟ ᱵᱩᱨᱩ ᱠᱚ ᱵᱤᱞᱤᱱᱟ᱾ ᱟᱪᱪᱷᱟ, ᱟᱪᱪᱷᱟ, ᱟᱪᱪᱷᱟ᱾ ᱵᱚᱸᱜᱟ ᱵᱩᱨᱩ ᱠᱚ ᱦᱩᱭᱱᱟ ᱴᱷᱟᱹᱠᱩᱨ ᱴᱷᱟᱹᱠᱨᱟᱹᱱ, ᱦᱮᱸ᱾ ᱞᱤᱴᱟᱹ ᱡᱟᱦᱮᱨ ᱮᱨᱟ ᱢᱚᱬᱮ ᱠᱚ ᱛᱩᱨᱩᱭ ᱠᱚ᱾ ᱟᱪᱪᱷᱟ᱾ ᱨᱟᱹᱭᱠᱟᱹᱱ ᱯᱟᱹᱭᱠᱟᱹᱱ ᱫᱟᱛᱟ ᱵᱤᱫᱟᱛᱟ, ᱦᱮᱸ᱾ ᱵᱤᱫᱩ ᱵᱩᱰᱷᱤ ᱡᱟᱹᱛᱤ ᱵᱩᱰᱷᱤ, ᱟᱪᱪᱷᱟ᱾ ᱯᱚᱛᱟᱢ ᱪᱮᱬᱮ, ᱦᱮᱸ᱾ ᱵᱤᱫᱩ ᱴᱷᱟᱹᱠᱩᱨ, ᱱᱚᱝᱠᱟ ᱟᱭᱢᱟ ᱴᱷᱟᱹᱠᱩᱨ ᱠᱚ ᱥᱤᱨᱡᱚᱱ ᱞᱮᱱᱟ ᱥᱚᱲᱚᱠ ᱯᱩᱨᱤ ᱨᱮ᱾ ᱟᱪᱪᱷᱟ᱾ ᱥᱚᱲᱚᱠ ᱯᱩᱨᱤ ᱴᱷᱟᱹᱠᱩᱨ ᱠᱚ ᱥᱤᱨᱡᱚᱱ ᱞᱮᱱᱟ, ᱥᱚᱲᱚᱠ ᱯᱩᱨᱤ ᱪᱟᱸᱫᱳ ᱜᱟᱲ ᱨᱮ ᱪᱟᱣᱨᱤᱭᱟᱹ ᱢᱮᱞᱟ ᱠᱚ ᱵᱮᱱᱟᱣ ᱠᱮᱫᱟ᱾ ᱵᱮᱱᱟᱣ ᱠᱮᱫᱟ ᱠᱚ, ᱦᱮᱸ᱾ ᱪᱟᱣᱨᱤᱭᱟᱹ ᱢᱮᱞᱟ ᱫᱤᱱ ᱠᱚ ᱫᱩᱯᱲᱩᱵ ᱟᱠᱚ ᱟᱨ, ᱟᱪᱪᱷᱟ᱾ ᱟᱠᱚᱣᱟᱜ ᱫᱩᱠ ᱥᱩᱠ ᱨᱮᱱᱟᱜ ᱠᱟᱛᱷᱟ ᱠᱚ ᱨᱚᱯᱚᱲ ᱠᱟᱱ ᱛᱟᱦᱮᱸᱱᱟ᱾ ᱟᱪᱪᱷᱟ, ᱟᱪᱪᱷᱟ, ᱟᱪᱪᱷᱟ᱾ ᱢᱤᱫ ᱫᱤᱱ ᱢᱟᱨᱟᱝ ᱴᱷᱟᱹᱠᱩᱨ ᱢᱮᱱ ᱠᱮᱫᱟ, ᱦᱮᱸ᱾ ᱯᱟᱞᱮᱱ ᱱᱚᱣᱟ ᱥᱚᱲᱚᱠ ᱯᱩᱨᱤ ᱫᱤᱥᱚᱢ ᱨᱮ ᱵᱟᱝ ᱵᱚᱱ ᱥᱟᱦᱮᱵᱚᱜᱼᱟ᱾ ᱦᱳᱭ᱾ ᱥᱚᱲᱚᱠ ᱯᱩᱨᱤ ᱵᱮᱜᱚᱨ ᱟᱨᱚ ᱮᱴᱟᱜ ᱯᱩᱨᱤ ᱠᱚ ᱢᱮᱱᱟᱜ ᱠᱷᱟᱱ ᱪᱤᱭᱟᱹᱭ ᱛᱟᱵᱚᱱ ᱯᱮ᱾ ᱪᱤᱭᱟᱹᱭ ᱛᱟᱵᱚᱱ ᱯᱮᱥᱮ ᱮᱴᱟᱜ ᱯᱩᱨᱤ ᱠᱚ᱾ ᱢᱮᱱᱠᱷᱟᱱ ᱴᱷᱟᱹᱠᱩᱨ ᱢᱤᱫ ᱠᱟᱛᱷᱟᱭ ᱢᱮᱱ ᱠᱮᱫᱟ᱾ ᱟᱪᱪᱷᱟ, ᱟᱪᱪᱷᱟ᱾ ᱞᱩᱛᱩᱨ ᱛᱮ ᱵᱚᱞᱚᱭᱮᱱᱟ᱾ ᱦᱮᱸ᱾ ᱞᱩᱛᱩᱨ ᱛᱮ ᱚᱰᱚᱠ ᱪᱟᱞᱟᱣᱮᱱᱟ᱾ ᱚᱰᱚᱠ ᱪᱟᱞᱟᱣᱮᱱᱟ᱾ ᱟᱨ ᱱᱚᱣᱟ ᱠᱟᱛᱷᱟ ᱫᱚᱭ ᱨᱮᱵᱮᱫ ᱫᱚᱦᱚ ᱞᱮᱫ ᱛᱟᱦᱮᱱᱟ ᱩᱱᱤ ᱵᱤᱫᱩ ᱴᱷᱟᱹᱠᱩᱨ᱾ ᱟᱪᱪᱷᱟ, ᱟᱪᱪᱷᱟ᱾ ᱵᱤᱫᱩ ᱴᱷᱟᱹᱠᱩᱨ ᱡᱚᱠᱷᱚᱱ ᱟᱭᱟᱜ ᱚᱱᱟ ᱛᱚᱲᱮ ᱥᱩᱛᱟᱹᱢ ᱦᱤᱥᱤ ᱦᱤᱥᱤ ᱦᱚᱭ ᱨᱮ ᱟᱲᱟᱜ ᱞᱮᱫᱟᱭ᱾ ᱦᱮᱸ᱾ ᱟᱨ ᱚᱱᱟ ᱛᱚᱲᱮ ᱥᱩᱛᱟᱹᱢ ᱫᱚ ᱡᱷᱟᱹᱞᱤᱭᱮᱱᱟ ᱞᱩᱜᱩᱵᱩᱨᱩ ᱜᱷᱟᱱᱴᱟ ᱵᱟᱲᱮ ᱨᱮ᱾ ᱟᱪᱪᱷᱟ, ᱟᱪᱪᱷᱟ᱾ ᱜᱷᱟᱱᱴᱟ ᱵᱟᱲᱮ ᱨᱮ ᱡᱚᱠᱷᱚᱱ ᱡᱷᱟᱹᱞᱤᱭᱮᱱᱟ, ᱦᱮᱸ᱾ ᱩᱱᱤ ᱵᱤᱫᱩ ᱴᱷᱟᱹᱠᱩᱨ ᱫᱚ ᱚᱱᱟ ᱜᱷᱟᱱᱴᱟ ᱵᱟᱲᱮ ᱨᱮ ᱜᱟᱜ ᱮ ᱪᱷᱩᱴᱟᱹᱣ ᱮᱱᱟ, ᱟᱪᱪᱷᱟ᱾ ᱥᱮ ᱚᱲᱟᱜ ᱵᱮᱱᱟᱣ ᱠᱟᱹᱢᱤ ᱦᱚᱨᱟᱭ ᱮᱦᱚᱵ ᱞᱮᱫ ᱛᱟᱦᱮᱸᱱᱟ᱾ ᱦᱳᱭ᱾ ᱡᱚᱠᱷᱚᱱ ᱚᱱᱟ ᱛᱚᱲᱮ ᱥᱩᱛᱟᱹᱢ ᱛᱮ ᱩᱱᱤ ᱵᱤᱫᱩ ᱴᱷᱟᱹᱠᱩᱨ ᱚᱱᱟ ᱵᱟᱲᱮ ᱫᱟᱨᱮ ᱛᱚᱞᱮᱫ ᱛᱟᱦᱮᱸᱱᱟᱭ, ᱦᱮᱸ᱾ ᱩᱱ ᱥᱚᱢᱚᱭ ᱵᱟᱲᱮ ᱫᱟᱨᱮ ᱪᱮᱫ ᱮ ᱢᱮᱢᱮᱱ ᱠᱟᱱ ᱛᱟᱦᱮᱸᱱᱟ? ᱪᱮᱫ ᱮ ᱢᱮᱢᱮᱱ ᱠᱟᱱ ᱛᱟᱦᱮᱸᱱᱟ? ᱦᱳᱭ᱾ ᱟᱪᱪᱷᱟ᱾ ᱚᱱᱟ ᱞᱩᱜᱩ ᱵᱩᱨᱩ ᱜᱷᱟᱱᱴᱟ ᱵᱟᱲᱮ ᱵᱮᱜᱚᱨ ᱦᱮᱸ᱾ ᱟᱨᱦᱚᱸ ᱢᱮᱞᱟᱱ ᱡᱟᱭᱜᱟ ᱫᱚ ᱢᱮᱱᱟᱜ ᱜᱮᱭᱟ᱾ ᱢᱮᱱᱟᱜ ᱜᱮᱭᱟ, ᱦᱳᱭ᱾ ᱟᱨᱦᱚᱸ ᱚᱱᱟ ᱛᱚᱲᱮ ᱥᱩᱛᱟᱹᱢ ᱫᱚ ᱦᱤᱥᱤ ᱦᱤᱥᱤ ᱦᱚᱭ ᱟᱲᱟᱜ ᱠᱮᱫᱟ᱾ ᱟᱪᱪᱷᱟ᱾ ᱟᱨ ᱚᱱᱟ ᱛᱚᱲᱮ ᱥᱩᱛᱟᱹᱢ ᱫᱚ ᱡᱷᱟᱹᱞᱤᱭᱮᱱᱟ 1200 ᱯᱷᱩᱴ ᱨᱮ ᱢᱮᱱᱟᱜ ᱥᱮᱵᱮ ᱥᱮᱵᱮ ᱦᱟᱹᱨᱭᱟᱹᱲ ᱫᱷᱩᱵᱤ ᱜᱷᱟᱥ ᱨᱮ᱾ ᱟᱪᱪᱷᱟ᱾ ᱦᱟᱹᱨᱭᱟᱹᱲ ᱫᱷᱩᱵᱤ ᱜᱷᱟᱥ ᱨᱮ ᱡᱷᱟᱹᱞᱤᱭᱮᱱ ᱛᱟᱭ ᱠᱷᱟᱱ ᱚᱸᱰᱮ ᱪᱟᱞᱟᱣᱮᱱᱟ, ᱚᱸᱰᱮ ᱦᱚᱸ ᱢᱤᱫᱴᱟᱝ ᱵᱷᱩᱜᱟᱹᱜ ᱵᱮᱱᱟᱣ ᱠᱟᱛᱮ ᱟᱪᱪᱷᱟ᱾ ᱵᱮᱱᱟᱣ ᱠᱮᱫᱟ᱾ ᱴᱷᱤᱠ ᱱᱚᱝᱠᱟᱱ ᱚᱠᱛᱚ ᱨᱮᱜᱮ ᱥᱚᱨᱚᱜᱽ ᱯᱩᱨᱤ ᱠᱷᱚᱱ ᱵᱤᱞᱤ ᱯᱚᱛᱟᱢ ᱪᱮᱬᱮ ᱫᱚ ᱚᱱᱟ ᱫᱷᱩᱵᱤ ᱜᱷᱟᱥ ᱥᱮᱫ ᱛᱮ ᱦᱟᱛ ᱦᱩᱛ ᱠᱤᱱ ᱟᱬᱜᱚᱭᱮᱱᱟ᱾ ᱟᱪᱪᱷᱟ, ᱟᱪᱪᱷᱟ᱾ ᱢᱤᱸᱡᱽᱨᱤ ᱨᱟᱱᱤ ᱢᱟ ᱴᱟᱴᱠᱟ ᱜᱮ ᱪᱚᱢᱠᱟᱣ ᱮᱱᱟᱭ᱾ ᱦᱮᱸ᱾ ᱪᱚᱢᱠᱟᱣ ᱠᱟᱛᱮ ᱩᱱ ᱡᱚᱠᱷᱚᱱ ᱚᱲᱟᱜ ᱥᱮᱫ ᱛᱮ ᱵᱚᱞᱚᱭᱮᱱᱟ᱾ ᱟᱪᱪᱷᱟ᱾ ᱟᱨ ᱩᱭᱦᱟᱹᱨ ᱵᱷᱟᱵᱽᱱᱟᱜ ᱠᱟᱱᱟ, ᱤᱧ ᱵᱟᱵᱟ ᱪᱮᱫ ᱠᱤᱱ ᱢᱮᱛᱟ? ᱦᱳᱭ᱾ ᱪᱟᱵᱟ ᱠᱮᱫᱟ᱾ ᱦᱮᱸ᱾ ᱩᱱᱠᱤᱱ ᱯᱚᱛᱟᱢ ᱪᱮᱬᱮ ᱫᱚ ᱫᱷᱩᱵᱤ ᱜᱷᱟᱥ ᱠᱤᱱ ᱜᱮᱨ ᱠᱮᱫᱟ᱾ ᱜᱮᱨ ᱠᱮᱫᱟ ᱠᱤᱱ᱾ ᱪᱚᱜ ᱥᱮᱫ ᱠᱤᱱ ᱩᱰᱟᱹᱣ ᱨᱟᱠᱟᱵ ᱮᱱᱟ᱾ ᱟᱪᱪᱷᱟ᱾ ᱢᱤᱸᱡᱽᱨᱤ ᱴᱷᱟᱹᱠᱨᱟᱹᱱ ᱫᱚ ᱵᱚᱛᱚᱨ ᱥᱟᱛᱞᱟᱜ ᱚᱱᱟ ᱫᱷᱩᱵᱤ ᱜᱷᱟᱥ ᱫᱤᱥᱚᱢ ᱠᱷᱚᱱᱟᱜ ᱥᱚᱨᱚᱜᱽ ᱯᱩᱨᱤ ᱛᱮ ᱨᱟᱠᱟᱵ ᱪᱟᱞᱟᱜ ᱠᱟᱱᱟ᱾ ᱟᱪᱪᱷᱟ, ᱟᱪᱪᱷᱟ᱾ ᱥᱚᱨᱚᱜᱽ ᱯᱩᱨᱤ ᱡᱚᱠᱷᱚᱱ ᱨᱟᱠᱟᱵ ᱪᱟᱞᱟᱜ ᱠᱟᱱᱟ, ᱪᱟᱣᱞᱮ ᱢᱟᱨᱟᱝ ᱴᱷᱟᱹᱠᱩᱨ ᱫᱩᱯᱲᱩᱵ ᱠᱚ ᱫᱚᱦᱚ ᱠᱟᱜᱼᱟ ᱟᱨ ᱮ ᱠᱩᱞᱤᱭᱮᱫ ᱠᱚᱣᱟ, ᱦᱮᱸ ᱴᱷᱟᱹᱠᱩᱨ ᱠᱚ, ᱤᱧ ᱡᱟᱦᱟᱸ ᱠᱟᱹᱢᱤᱧ ᱢᱮᱱ ᱞᱮᱫ ᱛᱟᱦᱮᱱᱟ, ᱦᱳᱭ᱾ ᱚᱱᱟ ᱫᱚᱯᱮ ᱠᱟᱹᱢᱤ ᱠᱟᱜᱼᱟ ᱥᱮ ᱵᱟᱝ? ᱠᱟᱹᱢᱤ ᱠᱟᱜᱼᱟ ᱥᱮ ᱵᱟᱝ? ᱢᱮᱱᱠᱷᱟᱱ ᱴᱷᱟᱹᱠᱩᱨ ᱠᱚ ᱱᱚᱣᱟ ᱠᱟᱛᱷᱟ ᱨᱮᱱᱟᱜ ᱛᱮᱞᱟ ᱫᱚ ᱵᱟᱝ ᱠᱚ ᱨᱩᱣᱟᱹᱲ ᱫᱟᱲᱮᱭᱟᱜ ᱠᱟᱱ ᱛᱟᱦᱮᱸᱫ᱾ ᱟᱪᱪᱷᱟ, ᱟᱪᱪᱷᱟ, ᱟᱪᱪᱷᱟ᱾ ᱟᱨ ᱮ ᱠᱩᱞᱤᱭᱮᱫ ᱠᱚᱣᱟ, ᱢᱤᱸᱡᱽᱨᱤ ᱴᱷᱟᱹᱠᱩᱨ ᱫᱚ ᱚᱠᱟᱭᱮᱱᱟ? ᱪᱮᱫᱟᱜ ᱱᱚᱣᱟ ᱪᱟᱣᱞᱮ ᱢᱮᱞᱟ ᱫᱩᱯᱲᱩᱵ ᱫᱚ ᱵᱟᱭ ᱦᱤᱡᱩᱜ ᱠᱟᱱᱟ? ᱵᱟᱭ ᱦᱤᱡᱩᱜ ᱠᱟᱱᱟ, ᱦᱳᱭ᱾ ᱡᱚᱠᱷᱚᱱ ᱱᱚᱣᱟ ᱠᱟᱛᱷᱟ ᱨᱮᱱᱟᱜ ᱛᱮᱞᱟ ᱦᱚᱸ ᱵᱟᱝ ᱠᱚ ᱨᱩᱣᱟᱹᱲ ᱫᱟᱲᱮᱭᱟᱜ ᱠᱟᱱᱟ, ᱟᱪᱪᱷᱟ, ᱟᱪᱪᱷᱟ᱾ ᱢᱤᱸᱡᱽᱨᱤ ᱴᱷᱟᱹᱠᱩᱨ ᱫᱚ ᱚᱱᱟ ᱪᱟᱣᱞᱮ ᱢᱮᱞᱟ ᱥᱮᱫ ᱮ ᱨᱟᱠᱟᱵ ᱪᱟᱞᱟᱜ ᱠᱟᱱ ᱛᱟᱦᱮᱸᱫ᱾ ᱟᱪᱪᱷᱟ, ᱟᱪᱪᱷᱟ᱾ ᱡᱤᱢᱱᱤ ᱢᱟᱨᱟᱝ ᱴᱷᱟᱹᱠᱩᱨ ᱫᱤᱥᱟᱹ ᱞᱮᱫ ᱛᱟᱦᱮᱱᱟ᱾ ᱦᱮᱸ᱾ ᱢᱮᱛᱟᱭ ᱠᱟᱱᱟᱭ, ᱮᱛᱮ ᱵᱟᱹᱵᱩ ᱢᱤᱸᱡᱽᱨᱟᱱᱤ, ᱦᱮᱸ᱾ ᱟᱢ ᱫᱚ ᱚᱠᱟᱢ ᱪᱟᱞᱟᱣ ᱞᱮᱱᱟ? ᱦᱳᱭ᱾ ᱪᱮᱫᱟᱜ ᱱᱚᱣᱟ ᱪᱟᱣᱞᱮ ᱢᱮᱞᱟ ᱫᱩᱯᱲᱩᱵ ᱫᱚ ᱵᱟᱢ ᱦᱮᱡ ᱟᱠᱟᱱᱟ? ᱟᱪᱪᱷᱟ᱾ ᱩᱱᱨᱮ ᱢᱤᱸᱡᱽᱨᱤ ᱴᱷᱟᱹᱠᱩᱨ ᱮ ᱢᱮᱱᱫᱟ, ᱴᱷᱟᱹᱠᱩᱨ, ᱤᱧ ᱫᱚ ᱫᱤᱥᱚᱢ ᱥᱟᱸᱜᱷᱟᱨ ᱤᱧ ᱪᱟᱞᱟᱣ ᱞᱮᱱ ᱛᱟᱦᱮᱸᱫ᱾ ᱟᱪᱪᱷᱟ, ᱟᱪᱪᱷᱟ᱾ ᱥᱟᱸᱜᱷᱟᱨ ᱥᱟᱸᱜᱷᱟᱨ ᱛᱤᱧ ᱧᱟᱢ ᱟᱠᱟᱫ ᱞᱩᱜᱩ ᱵᱩᱨᱩ᱾ ᱦᱮᱸ᱾ ᱥᱟᱸᱜᱷᱟᱨ ᱥᱟᱸᱜᱷᱟᱨ ᱛᱤᱧ ᱧᱟᱢ ᱟᱠᱟᱫ ᱜᱷᱟᱱᱴᱟ ᱵᱟᱲᱮ᱾ ᱟᱪᱪᱷᱟ᱾ ᱥᱟᱸᱜᱷᱟᱨ ᱥᱟᱸᱜᱷᱟᱨ ᱛᱤᱧ ᱧᱟᱢ ᱟᱠᱟᱫ 1200 ᱯᱷᱩᱴ ᱨᱮ ᱢᱮᱱᱟᱜ ᱥᱮᱵᱮ ᱥᱮᱵᱮ ᱯᱷᱩᱴ ᱨᱮ ᱦᱟᱹᱨᱭᱟᱹᱲ ᱫᱷᱩᱵᱤ ᱜᱷᱟᱥ᱾ ᱫᱷᱩᱵᱤ ᱜᱷᱟᱥ᱾ ᱥᱚᱨᱚᱜᱽ ᱯᱩᱨᱤ ᱵᱮᱜᱚᱨ ᱟᱨ ᱢᱤᱫᱴᱟᱝ ᱫᱷᱩᱲᱤ ᱫᱷᱟᱹᱨᱛᱤ ᱫᱤᱥᱚᱢ ᱢᱮᱱᱟᱜᱼᱟ᱾ ᱢᱮᱱᱟᱜᱼᱟ᱾ ᱢᱮᱱᱠᱷᱟᱱ ᱥᱟᱡᱟᱣ ᱥᱩᱯᱩᱨ ᱫᱚ ᱵᱟᱹᱱᱩᱜᱼᱟ᱾ ᱟᱪᱪᱷᱟ, ᱟᱪᱪᱷᱟ᱾ ᱡᱚᱠᱷᱚᱱ ᱢᱟᱨᱟᱝ ᱴᱷᱟᱹᱠᱩᱨ, ᱡᱟᱦᱟᱸᱭ ᱫᱚᱵᱚᱱ ᱢᱮᱛᱟᱭ ᱠᱟᱱᱟ ᱥᱤᱨᱡᱚᱱᱤᱭᱟᱹ ᱴᱷᱟᱹᱠᱩᱨ, ᱦᱮᱸ᱾ ᱡᱟᱦᱟᱸᱭ ᱫᱚᱵᱚᱱ ᱢᱮᱛᱟᱭ ᱠᱟᱱᱟ ᱪᱟᱸᱫᱳ ᱵᱚᱸᱜᱟ, ᱟᱪᱪᱷᱟ᱾ ᱴᱷᱟᱹᱠᱩᱨ ᱮ ᱢᱮᱱ ᱠᱟᱱᱟ, ᱫᱷᱩᱲᱤ ᱫᱷᱟᱹᱨᱛᱤ ᱫᱤᱥᱚᱢ ᱡᱚᱠᱷᱚᱱ ᱧᱮᱞ ᱟᱠᱟᱫᱼᱟ, ᱦᱮᱸ᱾ ᱡᱟᱦᱮᱨ ᱛᱷᱟᱱ ᱵᱚᱸᱜᱟ ᱢᱮᱭᱟ ᱫᱚ ᱥᱟᱹᱜᱩᱱ ᱴᱷᱤᱞᱤ ᱤᱫᱤ ᱠᱟᱛᱮ ᱚᱱᱟ ᱡᱟᱭᱜᱟ ᱱᱟᱯᱟᱭ ᱠᱷᱟᱱ ᱚᱸᱰᱮ ᱦᱳᱭ᱾ ᱥᱟᱹᱜᱩᱱ ᱴᱷᱤᱞᱤ ᱡᱚᱲᱟᱣ ᱦᱚᱴᱚ ᱠᱟᱜ ᱢᱮ᱾ ᱟᱪᱪᱷᱟ᱾ ᱢᱟᱨᱟᱝ ᱵᱩᱨᱩ ᱟᱢ ᱫᱚ ᱢᱟᱲᱟᱝ ᱢᱟᱲᱟᱝ ᱛᱮ ᱪᱟᱞᱟᱜ ᱢᱮ᱾ ᱦᱮᱸ᱾ ᱰᱟᱦᱟᱨ ᱢᱟᱜ ᱤᱫᱤ ᱢᱮ᱾ ᱟᱪᱪᱷᱟ᱾ ᱟᱨ ᱢᱚᱬᱮ ᱠᱚ ᱛᱩᱨᱩᱭ ᱠᱚ ᱡᱩᱫᱤ ᱡᱟᱭᱜᱟ ᱱᱟᱯᱟᱭ ᱠᱷᱟᱱ ᱚᱸᱰᱮ ᱥᱩᱨ ᱵᱚᱸᱜᱟ ᱦᱚᱴᱚ ᱠᱟᱜ ᱯᱮ᱾ ᱟᱪᱪᱷᱟ᱾ ᱱᱚᱝᱠᱟ ᱠᱟᱛᱮ ᱜᱮ ᱥᱚᱨᱚᱜᱽ ᱯᱩᱨᱤ ᱠᱷᱚᱱᱟᱜ ᱢᱟᱨᱟᱝ ᱵᱩᱨᱩ, ᱞᱤᱴᱟᱹ, ᱡᱟᱦᱮᱨ ᱮᱨᱟ, ᱢᱚᱬᱮ ᱠᱚ ᱛᱩᱨᱩᱭ ᱠᱚ, ᱥᱮ ᱞᱤᱴᱟᱹ ᱡᱟᱹᱛᱤ ᱵᱩᱰᱷᱤ, ᱫᱟᱛᱟ ᱵᱤᱫᱷᱟᱛᱟ, ᱟᱭᱢᱟ ᱴᱷᱟᱹᱠᱩᱨ ᱠᱚ ᱟᱬᱜᱚᱭᱮᱱᱟ᱾ ᱟᱪᱪᱷᱟ᱾ ᱟᱬᱜᱚ ᱠᱟᱛᱮ ᱥᱟᱹᱜᱩᱱ ᱴᱷᱤᱞᱤ ᱠᱚ ᱫᱚᱦᱚ ᱦᱚᱴᱚ ᱠᱟᱫᱟ, ᱥᱩᱭ ᱵᱚᱸᱜᱟ ᱦᱚᱴᱚ ᱠᱟᱫᱟ ᱠᱚ᱾ ᱦᱮᱸ᱾ ᱫᱤᱱ ᱞᱮᱠᱟᱛᱮ ᱚᱱᱟ ᱞᱩᱜᱩ ᱵᱩᱨᱩ ᱜᱷᱟᱱᱴᱟ ᱵᱟᱲᱮ ᱨᱮᱦᱚᱸ ᱪᱟᱣᱞᱮ ᱢᱮᱞᱟ ᱫᱚᱠᱚ ᱵᱮᱱᱟᱣ ᱠᱮᱫᱟ᱾ ᱟᱪᱪᱷᱟ, ᱟᱪᱪᱷᱟ᱾ ᱟᱫᱚ ᱢᱮᱱᱠᱷᱟᱱ ᱱᱩᱠᱩ ᱴᱷᱟᱹᱠᱩᱨ ᱠᱚᱢᱟ, ᱥᱮ ᱱᱩᱠᱩ ᱵᱚᱸᱜᱟ ᱵᱩᱨᱩ ᱠᱚᱢᱟ ᱴᱷᱟᱹᱠᱩᱨ ᱠᱚ ᱥᱮᱵᱟᱭᱟ, ᱡᱟᱦᱟᱸ ᱥᱤᱨᱡᱚᱱᱤᱭᱟᱹ ᱴᱷᱟᱹᱠᱩᱨ ᱡᱟᱦᱟᱸ ᱪᱟᱸᱫᱳ ᱵᱚᱸᱜᱟ᱾ ᱦᱮᱸ᱾ ᱟᱫᱚ ᱠᱚ ᱢᱮᱱᱫᱟ, ᱟᱵᱚ ᱦᱚᱸᱛᱚ ᱵᱚᱸᱜᱟ ᱵᱩᱨᱩ ᱠᱟᱱᱟ ᱵᱚᱱ᱾ ᱟᱪᱪᱷᱟ᱾ ᱟᱵᱚ ᱫᱚ ᱚᱠᱚᱭ ᱵᱟᱯᱞᱟ ᱵᱚᱱᱟ? ᱦᱳᱭ᱾ ᱟᱵᱚ ᱢᱟ ᱥᱚᱢᱟᱱ ᱠᱚ ᱫᱟᱲᱮ ᱛᱟᱵᱚᱱ, ᱢᱮᱱᱠᱷᱟᱱ ᱟᱵᱚ ᱫᱚ ᱚᱠᱚᱭ ᱵᱚᱱ ᱵᱟᱯᱞᱟᱜᱼᱟ? ᱟᱪᱪᱷᱟ, ᱟᱪᱪᱷᱟ᱾ ᱩᱱ ᱡᱚᱠᱷᱚᱱ ᱵᱚᱸᱜᱟ ᱵᱩᱨᱩ ᱠᱚ ᱵᱤᱪᱟᱹᱨ ᱫᱚᱠᱚ ᱟᱪᱟᱨ ᱛᱟᱵᱚᱱᱟ ᱞᱩᱜᱩ ᱵᱩᱨᱩ ᱜᱷᱟᱱᱴᱟ ᱵᱟᱲᱮ ᱪᱟᱣᱞᱮ ᱢᱮᱞᱟ ᱨᱮ᱾ ᱟᱪᱪᱷᱟ᱾ ᱛᱟ ᱪᱮᱫ ᱵᱚᱱ ᱪᱤᱠᱟᱹ ᱞᱮᱠᱷᱟᱱ ᱟᱵᱚ ᱛᱮᱦᱮᱧ ᱢᱟᱱᱟᱣ ᱜᱩᱱᱟᱹᱣ ᱵᱚᱱᱟ ᱠᱚ, ᱦᱮᱸ, ᱫᱮᱵᱟ ᱥᱮᱵᱟ ᱵᱚᱱ ᱧᱟᱢᱟ? ᱦᱮᱸ᱾ ᱩᱱ ᱨᱮ ᱵᱤᱪᱟᱹᱨ ᱫᱚᱠᱚ ᱟᱪᱟᱨ ᱠᱟᱛᱮ ᱚᱱᱠᱟ ᱠᱟᱛᱮ ᱵᱟᱝ ᱠᱟᱛᱷᱟ, ᱟᱵᱚ ᱫᱚ ᱡᱟᱦᱟᱸᱭ ᱢᱟᱱᱟᱣ ᱵᱚᱱᱟ, ᱦᱳᱭ᱾ ᱡᱟᱦᱟᱸᱭ ᱢᱟᱹᱱ ᱠᱚ ᱠᱟᱹᱢᱤᱭᱟ, ᱟᱪᱪᱷᱟ, ᱩᱱᱠᱩ ᱢᱟᱹᱱᱢᱤ ᱵᱚᱱ ᱵᱮᱱᱟᱣ ᱠᱚᱣᱟ᱾ ᱟᱪᱪᱷᱟ, ᱟᱪᱪᱷᱟ᱾ ᱢᱮᱱᱠᱷᱟᱱ ᱢᱟᱹᱱᱢᱤ ᱵᱚᱱ ᱵᱮᱱᱟᱣ ᱠᱚᱣᱟ, ᱦᱮᱸ, ᱢᱟᱹᱱᱢᱤ ᱪᱮᱫ ᱨᱮᱱ ᱵᱚᱱ ᱵᱮᱱᱟᱣ ᱠᱚᱣᱟ? ᱦᱮᱸ᱾ ᱟᱫᱚᱢ ᱠᱚᱫᱚ ᱠᱚ ᱢᱮᱱᱫᱟ ᱥᱚᱱᱟ ᱨᱮᱱ, ᱦᱮᱸ, ᱟᱫᱚᱢ ᱠᱚᱫᱚ ᱠᱚ ᱢᱮᱱᱫᱟ ᱨᱩᱯᱟᱹ ᱨᱮᱱ, ᱨᱩᱯᱟᱹ ᱨᱮᱱ᱾ ᱟᱫᱚᱢ ᱠᱚᱫᱚ ᱠᱚ ᱢᱮᱱᱫᱟ ᱨᱟᱱ ᱠᱟᱯᱟ ᱨᱮᱱ᱾ ᱟᱪᱪᱷᱟ᱾ ᱢᱩᱪᱟᱹᱫ ᱨᱮ ᱵᱤᱪᱟᱹᱨ ᱠᱟᱛᱮ ᱟᱠᱟ ᱠᱚ ᱜᱚᱴᱟ ᱞᱮ ᱛᱟᱦᱮᱱᱟ, ᱢᱟᱹᱱᱢᱤ ᱵᱚᱱ ᱵᱮᱱᱟᱣ ᱠᱚᱣᱟ ᱦᱟᱥᱟ ᱨᱮᱱ᱾ ᱦᱟᱥᱟ ᱨᱮᱱ᱾ ᱟᱨ ᱱᱩᱠᱩ ᱢᱟᱹᱱᱢᱤ ᱫᱚ ᱥᱤᱨ ᱪᱟᱞ ᱵᱚᱱ ᱠᱷᱟᱣᱟ ᱠᱚᱣᱟ᱾ ᱟᱪᱪᱷᱟ᱾ ᱱᱩᱠᱩ ᱢᱟᱹᱱᱢᱤ ᱫᱚ ᱦᱚᱭ ᱡᱤᱣᱤ ᱵᱚᱱ ᱮᱢᱟ ᱠᱚᱣᱟ᱾ ᱦᱮᱸ᱾ ᱱᱩᱠᱩ ᱢᱟᱹᱱᱢᱤ ᱫᱚ ᱦᱟᱥᱟ ᱦᱚᱲᱢᱚ ᱵᱚᱱ ᱮᱢᱟ ᱠᱚᱣᱟ᱾ ᱟᱪᱪᱷᱟ᱾ ᱱᱩᱠᱩ ᱢᱟᱹᱱᱢᱤ ᱫᱚ ᱫᱟᱜ ᱢᱟᱭᱟᱢ ᱵᱚᱱ ᱫᱩᱞ ᱟᱠᱚᱣᱟ᱾ ᱟᱪᱪᱷᱟ᱾ ᱟᱨ ᱱᱩᱠᱩ ᱢᱟᱹᱱᱢᱤ ᱫᱚ ᱥᱤᱨ ᱪᱟᱞ ᱵᱚᱱ ᱠᱷᱟᱣᱟ ᱠᱚᱣᱟ᱾ ᱱᱩᱠᱩ ᱢᱟᱹᱱᱢᱤ ᱫᱚ ᱩᱱᱟᱹᱜ ᱫᱤᱱ ᱞᱟᱹᱜᱤᱫ ᱚᱱᱟ ᱥᱤᱨ ᱪᱟᱞ ᱪᱟᱵᱟ ᱞᱮᱠᱷᱟᱱ ᱱᱩᱠᱩ ᱢᱟᱹᱱᱢᱤ ᱫᱚᱠᱚ ᱩᱰᱩᱠᱚᱜᱼᱟ᱾ ᱩᱰᱩᱠᱚᱜᱼᱟ᱾ ᱡᱚᱠᱷᱚᱱ ᱱᱚᱣᱟ ᱠᱟᱛᱷᱟ ᱠᱚ ᱩᱭᱦᱟᱹᱨ ᱠᱮᱫ ᱠᱷᱟᱱ, ᱦᱮᱸ, ᱢᱮᱱᱠᱷᱟᱱ ᱢᱟᱹᱱᱢᱤ ᱚᱠᱚᱭᱮ ᱵᱮᱱᱟᱣ ᱠᱚᱣᱟ? ᱦᱮᱸ᱾ ᱩᱱ ᱨᱮ ᱵᱤᱪᱟᱹᱨ ᱠᱟᱛᱮ ᱠᱟᱛᱷᱟ ᱠᱚ ᱜᱚᱴᱟ ᱞᱮᱫ ᱛᱟᱦᱮᱱᱟ, ᱫᱟᱛᱟ ᱵᱤᱫᱷᱟᱛᱟ ᱟᱹᱵᱤᱱ ᱢᱟᱹᱱᱢᱤ ᱵᱮᱱᱟᱣ ᱦᱩᱭ ᱟᱵᱤᱱᱟ᱾ ᱵᱮᱱᱟᱣ ᱦᱩᱭ ᱟᱵᱤᱱᱟ᱾ ᱩᱱ ᱡᱚᱠᱷᱚᱱ 1200 ᱯᱷᱩᱴ ᱨᱮ ᱡᱚᱠᱷᱚᱱ ᱫᱟᱛᱟ ᱵᱤᱫᱷᱟᱛᱟ ᱢᱟᱹᱱᱢᱤ ᱵᱮᱱᱟᱣ ᱠᱤᱱ ᱪᱟᱞᱟᱜ ᱠᱟᱱᱟ, ᱩᱱ ᱨᱮᱠᱤᱱ ᱢᱮᱱ ᱮᱫᱟ, ᱟᱹᱞᱤᱧ ᱢᱟᱹᱱᱢᱤ ᱞᱤᱧ ᱵᱮᱱᱟᱣ ᱠᱚᱣᱟ, ᱦᱮᱸ, ᱥᱟᱱᱟᱢ ᱵᱚᱸᱜᱟ ᱵᱩᱨᱩ ᱠᱚ ᱥᱟᱱᱟᱢ ᱴᱷᱟᱹᱠᱩᱨ ᱠᱚ ᱫᱮᱵᱟ ᱥᱮᱵᱟ ᱠᱚ ᱧᱟᱢᱟ᱾ ᱧᱟᱢᱟ, ᱦᱮᱸ᱾ ᱢᱮᱱᱠᱷᱟᱱ ᱟᱹᱞᱤᱧᱟᱜ ᱠᱩᱲᱟᱹᱭ ᱫᱚ ᱪᱮᱫ ᱦᱩᱭᱩᱜ ᱛᱟᱹᱞᱤᱧᱟ? ᱠᱩᱲᱟᱹᱭ ᱫᱚ ᱪᱮᱫ ᱦᱩᱭᱩᱜ ᱛᱟᱹᱵᱤᱱᱟ? ᱪᱮᱫ ᱠᱟᱛᱷᱟ ᱠᱚ ᱚᱠᱟ ᱞᱮᱠᱟ ᱛᱟᱦᱮᱱᱟ? ᱡᱟᱦᱟᱸ ᱫᱩᱲᱩᱵ ᱠᱟᱵᱤᱱ ᱢᱟᱹᱱᱢᱤ ᱵᱚᱱ ᱵᱮᱱᱟᱣ ᱠᱚᱣᱟ᱾ ᱟᱪᱪᱷᱟ᱾ ᱱᱩᱠᱩ ᱢᱟᱹᱱᱢᱤ ᱫᱚ ᱥᱮᱨ ᱪᱟᱞ ᱪᱟᱵᱟ ᱞᱮᱠᱷᱟᱱ ᱠᱚ ᱜᱩᱡᱩᱜᱼᱟ᱾ ᱦᱮᱸ᱾ ᱚᱱᱟ ᱫᱩᱲᱩᱵ ᱠᱟᱵᱤᱱ ᱫᱚ ᱨᱩᱣᱟᱹᱲ ᱦᱤᱡᱩᱜᱼᱟ᱾ ᱢᱮᱱᱮ ᱫᱚ ᱦᱚᱭ ᱡᱤᱣᱤ ᱦᱚᱭ ᱚᱴᱟᱝ ᱪᱟᱞᱟᱜ ᱛᱟᱠᱚᱣᱟ᱾ ᱦᱮᱸ᱾ ᱦᱟᱥᱟ ᱦᱚᱲᱢᱚ ᱦᱟᱥᱟ ᱨᱮ ᱢᱚᱦᱚᱨ ᱢᱮᱴᱟᱜ ᱛᱟᱠᱚᱣᱟ᱾ ᱟᱪᱪᱷᱟ᱾ ᱫᱟᱜ ᱢᱟᱭᱟᱢ ᱫᱟᱜ ᱨᱮ ᱪᱟᱞᱟᱜ ᱛᱟᱠᱚᱣᱟ᱾ ᱟᱪᱪᱷᱟ᱾ ᱚᱱᱟ ᱦᱟᱥᱟ ᱦᱚᱲᱢᱚ ᱢᱚᱦᱚᱨ ᱢᱮᱴᱟᱜ ᱫᱚ, ᱦᱮᱸ, ᱚᱱᱟ ᱛᱟᱵᱤᱱ ᱠᱩᱲᱟᱹᱭ᱾ ᱟᱪᱪᱷᱟ, ᱡᱚᱠᱷᱚᱱ ᱠᱩᱲᱟᱹᱭ ᱟᱪᱪᱷᱟ᱾ ᱠᱚ ᱥᱚᱢᱟᱡᱽ ᱠᱤᱱᱟ, ᱩᱱᱠᱤᱱ ᱫᱚ ᱢᱟᱹᱱᱢᱤ ᱵᱮᱱᱟᱣ ᱠᱟᱹᱢᱤ ᱦᱚᱨᱟ ᱠᱤᱱ ᱮᱦᱚᱵ ᱠᱮᱫᱟ᱾ ᱮᱦᱚᱵ ᱠᱮᱫᱟ ᱠᱚ᱾ ᱟᱪᱪᱷᱟ᱾ ᱟᱪᱪᱷᱟ, ᱟᱪᱪᱷᱟ᱾ ᱢᱟᱹᱱᱢᱤ ᱵᱮᱱᱟᱣ ᱛᱟᱭᱚᱢ ᱫᱚ ᱟᱫᱚ ᱠᱤᱱ ᱨᱟᱯᱟᱪᱟᱜ ᱠᱟᱱᱟ, ᱫᱟᱸᱥᱟᱭ ᱫᱚ ᱪᱚᱞᱚ ᱟᱢ ᱞᱟᱦᱟᱜ ᱢᱮ᱾ ᱟᱪᱪᱷᱟ᱾ ᱫᱟᱸᱥᱟᱭ ᱫᱚ ᱪᱚᱞᱚ ᱟᱢ ᱞᱟᱦᱟᱜ ᱢᱮ᱾ ᱟᱪᱪᱷᱟ, ᱟᱪᱪᱷᱟ᱾ ᱡᱚᱠᱷᱚᱱ ᱱᱚᱝᱠᱟ ᱨᱟᱯᱟᱪᱟᱜ ᱥᱨᱤᱥᱴᱤ ᱠᱟᱱ ᱛᱟᱹᱠᱤᱱᱟ, ᱦᱮᱸ᱾ ᱢᱮᱱᱠᱷᱟᱱ ᱵᱟᱵᱟ ᱦᱚᱲ ᱫᱚ ᱟᱭᱳ ᱦᱚᱲᱟᱜ ᱠᱟᱛᱷᱟ ᱵᱟᱝ ᱠᱚ ᱴᱷᱮᱞᱟᱣᱟ᱾ ᱟᱪᱪᱷᱟ᱾ ᱩᱱ ᱫᱚᱠᱚ ᱫᱟᱸᱥᱟᱭ ᱞᱟᱦᱟᱭᱮᱱᱟ᱾ ᱟᱪᱪᱷᱟ᱾ ᱵᱤᱫᱷᱟᱛᱟ ᱛᱟᱭᱚᱢ ᱮᱱᱟ᱾ ᱵᱤᱫᱷᱟᱛᱟ ᱫᱚ ᱛᱟᱭᱚᱢ ᱮᱱᱟ᱾ ᱵᱤᱫᱷᱟᱛᱟ ᱛᱟᱭᱚᱢ ᱥᱟᱶ ᱥᱟᱶ ᱛᱮᱜᱮ ᱦᱚᱲ ᱟᱪᱪᱷᱟ᱾ ᱞᱟᱦᱟᱭᱮᱱᱟ᱾ ᱦᱮᱸ᱾ ᱩᱱᱠᱤᱱ ᱢᱟᱹᱱᱢᱤ ᱫᱚ ᱠᱚᱲᱥᱟ ᱠᱚ ᱟᱹᱜᱩ ᱠᱤᱱᱟ᱾ ᱟᱪᱪᱷᱟ, ᱟᱪᱪᱷᱟ, ᱟᱪᱪᱷᱟ᱾ ᱢᱟᱱᱮ ᱩᱱᱤ ᱫᱚ ᱠᱩᱲᱟᱹᱭ ᱟᱥᱚᱜ ᱠᱟᱱᱟ᱾ ᱦᱮᱸ᱾ ᱦᱮᱸ ᱥᱮ? ᱩᱱᱤ ᱫᱚ ᱠᱩᱲᱟᱹᱭ ᱟᱥᱚᱜ ᱠᱟᱱᱟ᱾ ᱦᱳᱭ᱾ ᱱᱩᱠᱤᱱ ᱢᱟᱹᱱᱢᱤ ᱡᱩᱫᱤ ᱠᱚᱲᱥᱟ ᱠᱚ ᱟᱹᱜᱩ ᱠᱤᱱ ᱠᱷᱟᱱ, ᱦᱮᱸ᱾ ᱱᱩᱠᱤᱱ ᱞᱚᱜᱚᱱ ᱠᱤᱱ ᱜᱩᱡᱩᱜᱼᱟ᱾ ᱟᱪᱪᱷᱟ᱾ ᱟᱹᱞᱤᱧᱟᱜ ᱠᱩᱲᱟᱹᱭ ᱫᱚ ᱦᱩᱭᱩᱜ ᱛᱟᱹᱞᱤᱧᱟ᱾ ᱟᱪᱪᱷᱟ, ᱟᱪᱪᱷᱟ, ᱚᱱᱟ ᱛᱮᱜᱮ ᱛᱟᱭᱚᱢᱚᱜ ᱠᱟᱱᱟ ᱩᱱᱤ ᱫᱚ᱾ ᱟᱫᱚ ᱡᱚᱠᱷᱚᱱ ᱚᱱᱠᱟ ᱴᱷᱟᱹᱠᱩᱨ ᱠᱚ ᱦᱮᱡ ᱮᱱᱟ, ᱦᱮᱸ᱾ ᱴᱷᱟᱹᱠᱩᱨ ᱡᱚᱠᱷᱚᱱ ᱠᱚ ᱦᱮᱡ ᱠᱟᱱᱟ, ᱟᱫᱚ ᱠᱚ ᱠᱩᱞᱤ ᱠᱟᱱᱟ, "ᱫᱟᱸᱥᱟᱭ, ᱚᱠᱟ ᱞᱮᱠᱟᱱ ᱢᱟᱹᱱᱢᱤ ᱫᱚᱢ ᱵᱮᱱᱟᱣ ᱠᱮᱫ ᱠᱤᱱᱟ?" ᱦᱮᱸ᱾ ᱟᱫᱚ ᱠᱚ ᱫᱟᱸᱥᱟᱭ ᱚᱡᱚᱜ ᱟᱠᱚ ᱠᱟᱱᱟ ᱩᱱᱠᱩ ᱢᱟᱹᱱᱢᱤ, ᱟᱫᱚ ᱠᱚ ᱫᱟᱫᱟ ᱱᱩᱠᱩ ᱫᱚ ᱚᱠᱟ ᱞᱮᱠᱟᱱ ᱢᱟᱹᱱᱢᱤ ᱵᱮᱱᱟᱣ ᱠᱟᱫᱟ? ᱚᱠᱟ ᱞᱮᱠᱟ ᱫᱚᱢ ᱵᱮᱱᱟᱣ ᱠᱟᱜ ᱠᱤᱱᱟ? ᱦᱮᱸ᱾ ᱥᱟᱱᱟᱢ ᱢᱩᱨᱟᱹᱭ ᱛᱟᱹᱠᱤᱱ ᱫᱚ᱾ ᱢᱩᱨᱟᱹᱭ ᱛᱟᱹᱠᱤᱱ ᱫᱚ ᱱᱩᱠᱤᱱ ᱫᱚ ᱢᱟᱥᱮ᱾ ᱵᱟᱹᱱᱩᱜ ᱛᱟᱹᱠᱤᱱ ᱫᱚ᱾ ᱡᱚᱠᱷᱚᱱ ᱫᱟᱫᱟ ᱡᱚᱠᱷᱚᱱ ᱦᱩᱲᱩ ᱪᱷᱟᱹᱭ ᱠᱚ ᱮᱢᱟ ᱫᱮᱭᱟ, ᱦᱮᱸ, ᱦᱮᱸ᱾ ᱟᱹᱰᱤ ᱠᱟᱹᱦᱤᱥ ᱛᱮ ᱟᱨᱚ ᱵᱟᱨᱭᱟ ᱢᱟᱹᱱᱢᱤ ᱥᱮ ᱩᱱᱠᱤᱱ ᱢᱟᱹᱱᱢᱤ ᱫᱚᱭ ᱠᱷᱚᱸᱡᱟ ᱠᱮᱫ ᱠᱤᱱᱟ᱾ ᱟᱪᱪᱷᱟ᱾ ᱩᱱᱠᱤᱱ ᱢᱟᱹᱱᱢᱤ ᱫᱚ ᱠᱷᱚᱸᱡᱟ ᱯᱩᱨᱟᱹᱣ ᱠᱮᱫ ᱠᱤᱱ ᱛᱮ ᱱᱟᱯᱟᱭ ᱢᱟᱹᱱᱢᱤ ᱫᱚ ᱵᱮᱱᱟᱣ ᱠᱮᱫ ᱠᱤᱱᱟ᱾ ᱟᱪᱪᱷᱟ, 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 ᱟᱪᱪᱷᱟ᱾ ᱵᱷᱟᱜᱮ ᱥᱮ ᱚᱱᱟ ᱛᱩᱠᱩᱡ ᱛᱩᱠᱩᱡ ᱛᱮ ᱵᱮᱱᱟᱣ ᱠᱮᱫ ᱵᱚᱱᱟᱭ᱾ ᱦᱮᱸ᱾ ᱵᱩᱡᱷᱟᱹᱣ ᱠᱮᱫ ᱢᱮᱭᱟ ᱜᱚᱲᱚᱢ ᱵᱷᱩᱣᱟᱹᱝ? ᱦᱮᱸ, ᱦᱮᱸ᱾ ᱡᱩᱫᱤ ᱛᱩᱠᱩᱡ ᱛᱩᱠᱩᱡ ᱛᱮ ᱵᱟᱭ ᱠᱷᱚᱸᱡᱟ ᱠᱮᱵᱚᱱᱟ ᱥᱮ? ᱟᱪᱪᱷᱟ᱾ ᱦᱳᱭ᱾ ᱵᱟᱠᱷᱟᱱ ᱟᱵᱚ ᱫᱚ ᱱᱚᱝᱠᱟ ᱫᱚ ᱵᱟᱵᱚᱱ ᱠᱟᱠᱟᱡ ᱠᱩᱠᱩᱡ ᱫᱟᱲᱮ ᱠᱚᱜᱼᱟ, ᱦᱮᱸ ᱥᱮ? ᱦᱮᱸ, ᱦᱮᱸ᱾ ᱦᱳᱭ, ᱵᱟᱠᱷᱟᱱ ᱯᱟᱹᱦᱤᱞ ᱡᱟᱦᱟᱸᱭ ᱵᱮᱱᱟᱣ ᱞᱮᱫ ᱵᱚᱱᱟ ᱥᱮ, ᱮᱠᱫᱚᱢ ᱱᱚᱣᱟ ᱫᱚ ᱱᱤᱦᱟᱹᱛ ᱮᱠᱫᱚᱢ ᱦᱟᱱᱠᱩ ᱵᱟᱡᱟᱨ ᱨᱮᱱ ᱯᱩᱛᱲᱟᱹ ᱞᱮᱠᱟ ᱚᱱᱮ ᱜᱮᱸᱫᱟᱜ ᱫᱚᱠᱟᱱ ᱠᱚᱨᱮ ᱵᱟᱠᱚ ᱛᱟᱦᱮᱱᱟ᱾ ᱦᱮᱸ, ᱦᱮᱸ᱾ ᱦᱮᱸ? ᱦᱳᱭ, ᱩᱱᱠᱩ ᱴᱚᱸᱰᱚᱡ ᱧᱚᱜ ᱠᱟᱛᱮ ᱴᱚᱸᱰᱚᱡ ᱧᱚᱜ ᱠᱟᱛᱮ ᱠᱚ ᱛᱤᱸᱜᱩ ᱠᱚᱜᱼᱟ, ᱱᱚᱝᱠᱟ ᱡᱩᱫᱤ ᱠᱚᱢ ᱠᱮᱴ ᱠᱮᱴᱮ ᱱᱚᱝᱠᱟᱢ ᱛᱟᱲᱟᱢ ᱟᱹᱪᱩᱨ ᱠᱮᱭᱟ, ᱜᱚᱞᱯᱚ ᱠᱚᱫᱚ ᱵᱟᱢ ᱞᱟᱹᱭ ᱫᱟᱲᱮᱭᱟᱜᱼᱟ᱾ ᱵᱟᱹᱞᱤᱧ ᱱᱚᱝᱠᱟ ᱵᱟᱲᱟ ᱠᱚᱜᱼᱟ ᱡᱟᱹᱱᱤᱡ᱾ ᱦᱮᱸ, ᱦᱮᱸ, ᱵᱟᱠᱷᱟᱡ ᱫᱚ᱾ ᱦᱮᱸ᱾ ᱦᱳᱭ, ᱦᱟᱱᱠᱩ ᱯᱩᱛᱩᱞ ᱠᱚ ᱡᱮᱢᱚᱱ ᱠᱚ ᱮᱱᱮᱡ ᱵᱟᱲᱟ ᱠᱚᱣᱟ᱾ ᱦᱳᱭ, ᱦᱳᱭ᱾ ᱦᱳᱭ, ᱱᱚᱝᱠᱟ ᱱᱚᱝᱠᱟᱢ ᱟᱹᱪᱩᱨ ᱠᱚᱜᱼᱟ᱾ ᱦᱮᱸ᱾ ᱛᱤ ᱠᱚᱦᱚᱸ ᱱᱚᱝᱠᱟ ᱰᱟᱭᱨᱮᱠᱴ ᱜᱮ ᱩᱱ ᱫᱚ ᱵᱮᱱᱟᱣ ᱛᱟᱦᱮᱸ ᱠᱟᱱ ᱛᱟᱠᱚᱣᱟ᱾ ᱦᱮᱸ᱾ ᱚᱱᱟ ᱛᱩᱠᱩᱡ ᱛᱩᱠᱩᱡ ᱛᱮ ᱠᱷᱚᱸᱡᱟ ᱠᱷᱟᱹᱛᱤᱨ ᱠᱟᱠᱟᱡ ᱠᱩᱠᱩᱡ ᱠᱟᱛᱮ ᱫᱟᱠᱟ ᱦᱚᱸᱵᱚᱱ ᱡᱚᱢ ᱫᱟᱲᱮᱭᱟᱜ ᱠᱟᱱᱟ᱾ ᱦᱳᱭ᱾ ᱦᱳᱭ, ᱟᱢ ᱨᱟᱵᱟᱝ ᱠᱚᱨᱮ ᱪᱮᱫ ᱞᱮᱠᱟ ᱠᱚᱥᱴᱚ, ᱟᱢ ᱛᱮᱜᱮᱢ ᱠᱩᱠᱩᱡᱚᱜᱼᱟ ᱱᱟᱦᱟᱜ᱾ ᱦᱮᱸ, ᱦᱮᱸ, ᱦᱮᱸ᱾ ᱚᱱᱮ ᱚᱱᱠᱟ ᱵᱷᱟᱜᱮ ᱛᱩᱠᱩᱡ ᱠᱟᱛᱮ ᱵᱮᱱᱟᱣ ᱠᱮᱫ ᱵᱚᱱ᱾ ᱦᱳᱭ᱾ ᱦᱮᱸ, ᱵᱟᱠᱷᱟᱱ ᱠᱚᱢ ᱫᱚ ᱵᱟᱵᱚᱱ ᱡᱟᱞᱟ ᱠᱚᱜᱼᱟ ᱭᱟ᱾ ᱵᱤᱨᱟᱴ ᱵᱚᱱ ᱡᱟᱞᱟ ᱠᱚᱜᱼᱟ᱾ ᱡᱟᱞᱟ ᱠᱚᱜ ᱵᱟᱠᱷᱟᱱ᱾ ᱦᱮᱸ᱾ ᱦᱮᱸ᱾ ᱤᱱᱟᱹ ᱛᱟᱭᱚᱢ ᱜᱚᱢᱠᱮ ᱪᱤᱠᱟᱹᱭᱮᱱᱟ? ᱫᱟᱸᱥᱟᱭ ᱴᱷᱟᱹᱠᱩᱨ ᱠᱚᱭ ᱦᱚᱦᱚᱣᱟᱫ ᱠᱚᱣᱟ᱾ ᱟᱪᱪᱷᱟ᱾ ᱱᱟᱯᱟᱭ ᱢᱟᱹᱱᱢᱤ ᱢᱟᱧ ᱵᱮᱱᱟᱣ ᱠᱟᱜ ᱠᱤᱱᱟ᱾ ᱦᱮᱸ᱾ ᱛᱮᱦᱮᱧ ᱡᱤᱵᱽᱫᱟᱱ ᱮᱢᱟ ᱠᱤᱱ ᱯᱮ, ᱡᱤᱣᱤ ᱫᱟᱲᱮ ᱮᱢᱟ ᱠᱤᱱ ᱯᱮ᱾ ᱟᱪᱪᱷᱟ, ᱟᱪᱪᱷᱟ᱾ ᱫᱟᱸᱥᱟᱭ ᱩᱱᱠᱩ ᱵᱚᱸᱜᱟ ᱵᱩᱨᱩ ᱴᱷᱮᱱ ᱪᱮᱫ ᱞᱮᱠᱟ ᱡᱤᱵᱽᱫᱟᱱ ᱫᱚ ᱠᱚᱭ ᱡᱚᱝ ᱠᱟᱱ ᱛᱟᱦᱮᱸᱫ᱾ ᱟᱪᱪᱷᱟ᱾ ᱟᱪᱪᱷᱟ᱾ ᱡᱚᱠᱷᱚᱱ ᱱᱩᱠᱤᱱ ᱢᱟᱹᱱᱢᱤ ᱪᱮᱛᱟᱱ ᱠᱚ ᱮᱢᱟᱜ ᱠᱤᱱᱟ᱾ ᱟᱪᱪᱷᱟ᱾ ᱱᱩᱠᱤᱱ ᱢᱟᱠᱤᱱ ᱪᱮᱫ ᱮᱱᱟ᱾ ᱦᱮᱸ, ᱪᱮᱫ ᱮᱱᱟ ᱠᱤᱱ, ᱦᱳᱭ᱾ ᱨᱚᱲ ᱠᱮᱫᱟ ᱠᱤᱱ ᱪᱮᱬᱮ ᱠᱚᱛᱮ᱾ ᱦᱮᱸ᱾ ᱞᱟᱸᱫᱟ ᱠᱮᱫᱟ ᱠᱤᱱ ᱪᱮᱬᱮ ᱛᱮ᱾ ᱟᱪᱪᱷᱟ᱾ ᱱᱚᱝᱠᱟ ᱛᱮ ᱠᱤᱱ ᱫᱚᱱ ᱵᱟᱲᱟ ᱠᱮᱫ ᱠᱷᱟᱱ ᱫᱚ ᱠᱷᱟᱱ ᱫᱚ ᱟᱪᱪᱷᱟ᱾ ᱫᱚᱱ ᱫᱚᱱ ᱛᱮᱠᱤᱱ ᱢᱟᱹᱱᱢᱤ ᱛᱮᱠᱤᱱ ᱞᱟᱸᱜᱟᱭᱮᱱᱟ᱾ ᱞᱟᱸᱜᱟᱜ ᱜᱮᱭᱟ, ᱩᱱᱟᱹᱜ ᱮᱢ ᱫᱚᱱᱟ ᱛᱚ᱾ ᱟᱨ ᱠᱤᱱ ᱫᱟᱜ ᱫᱟᱜᱚᱜ ᱠᱟᱱᱟ᱾ ᱟᱪᱪᱷᱟ᱾ ᱫᱟᱜ ᱜᱮᱢ ᱠᱚᱠᱚᱭᱟ ᱩᱱ ᱫᱚ᱾ ᱥᱚᱨᱚᱜᱽ ᱯᱩᱨᱤ ᱠᱚ ᱨᱟᱠᱟᱵ ᱮᱱᱟ ᱢᱟᱨᱟᱝ ᱴᱷᱟᱹᱠᱩᱨ ᱴᱷᱮᱱ᱾ ᱦᱮᱸ᱾ ᱢᱟᱹᱱᱢᱤ ᱠᱚ ᱥᱤᱨᱡᱚᱱ ᱟᱠᱟᱫ ᱠᱤᱱᱟ᱾ ᱟᱪᱪᱷᱟ᱾ ᱢᱮᱱᱠᱷᱟᱱ ᱚᱱᱟ ᱫᱷᱩᱲᱤ ᱫᱷᱟᱹᱨᱛᱤ ᱫᱤᱥᱚᱢ ᱨᱮ ᱫᱟᱜ ᱜᱮ ᱵᱟᱹᱱᱩᱜᱼᱟ᱾ ᱦᱮᱸ᱾ ᱱᱤᱛᱚᱜ ᱫᱚ ᱢᱟᱹᱱᱢᱤ ᱫᱟᱜ ᱠᱚ ᱠᱚᱠᱚᱭ ᱠᱟᱱᱟ᱾ ᱟᱪᱪᱷᱟ᱾ ᱚᱱᱟ ᱥᱚᱨᱚᱜᱽ ᱠᱷᱚᱱᱟᱜ ᱫᱟᱜ ᱠᱚ ᱟᱹᱜᱩᱭᱟ ᱢᱮᱱᱛᱮ ᱚᱱᱟ ᱠᱚ ᱠᱚᱠᱚᱭ ᱠᱟᱱ ᱛᱟᱦᱮᱸᱱᱟ᱾ ᱟᱪᱪᱷᱟ᱾ ᱩᱱᱨᱮ ᱢᱟᱨᱟᱝ ᱴᱷᱟᱹᱠᱩᱨ ᱢᱮᱱ ᱞᱮᱫᱟ, ᱦᱮᱸ᱾ ᱛᱮᱦᱮᱧ ᱱᱩᱠᱤᱱ ᱢᱟᱹᱱᱢᱤ ᱡᱩᱫᱤ ᱚᱱᱟ ᱥᱚᱨᱚᱜᱽ ᱠᱷᱚᱱᱟᱜ ᱫᱟᱜ ᱠᱚ ᱟᱹᱜᱩ ᱠᱤᱱᱟ᱾ ᱦᱳᱭ᱾ ᱟᱵᱚ ᱥᱚᱨᱚᱜᱽ ᱠᱷᱚᱱ ᱡᱟᱦᱟᱸ ᱫᱟᱜ ᱵᱚᱱ ᱧᱩᱭᱟ, ᱫᱟᱜ ᱠᱚ ᱧᱩ ᱠᱚᱣᱟ ᱱᱩᱠᱤᱱ ᱢᱟᱹᱱᱢᱤ, ᱱᱩᱠᱤᱱ ᱫᱚ ᱟᱵᱚ ᱞᱮᱠᱟ ᱠᱤᱱ ᱪᱤᱨᱟᱹ ᱢᱚᱨᱚᱜᱼᱟ᱾ ᱟᱪᱪᱷᱟ᱾ ᱥᱮᱨ ᱪᱟᱹᱞᱤ ᱠᱟᱛᱷᱟ, ᱦᱚᱭ ᱡᱤᱣᱤ ᱠᱟᱛᱷᱟ, ᱦᱟᱥᱟ ᱦᱚᱲᱢᱚ ᱠᱟᱛᱷᱟ, ᱫᱟᱜ ᱨᱮᱭᱟᱜ ᱠᱟᱛᱷᱟ ᱫᱚ ᱵᱮᱨᱛᱷᱟᱜ ᱛᱟᱵᱚᱱᱟ᱾ ᱵᱮᱨᱛᱷᱟᱜᱼᱟ᱾ ᱩᱱᱨᱮ ᱢᱟᱨᱟᱝ ᱴᱷᱟᱹᱠᱩᱨ ᱢᱮᱱ ᱞᱮᱫᱟ, ᱱᱚᱣᱟ ᱠᱩᱴᱤ ᱠᱩᱴᱤ ᱛᱮ ᱦᱮᱸ᱾ ᱫᱟᱜ ᱫᱚ ᱢᱮᱱᱟᱜᱼᱟ ᱯᱟᱛᱟᱞ ᱨᱮ᱾ ᱟᱪᱪᱷᱟ᱾ ᱟᱨ ᱚᱱᱟ ᱠᱩᱧ ᱯᱮ ᱛᱟᱲᱟᱣ ᱞᱮᱠᱷᱟᱱ ᱜᱮ ᱫᱟᱜ ᱫᱚ ᱩᱰᱩᱠᱚᱜᱼᱟ᱾ ᱟᱪᱪᱷᱟ᱾ ᱩᱱ ᱡᱚᱠᱷᱚᱱ ᱵᱚᱸᱜᱟ ᱵᱩᱨᱩ ᱠᱚ ᱚᱸᱰᱮ ᱠᱩᱧ ᱠᱚ ᱛᱟᱲᱟᱣ ᱞᱮᱫᱟ, ᱠᱩᱧ ᱛᱟᱲᱟᱣ ᱡᱚᱠᱷᱚᱱ ᱠᱚ ᱞᱟᱸᱜᱟ ᱞᱮᱱ ᱛᱟᱦᱮᱱᱟ, ᱦᱮᱸ᱾ ᱩᱱ ᱡᱚᱠᱷᱚᱱ ᱴᱷᱟᱹᱠᱩᱨᱟᱜ ᱵᱟᱹᱲᱥᱤ ᱵᱟᱠᱚ ᱥᱤᱴᱤ ᱠᱮᱫ ᱛᱟᱦᱮᱱᱟ᱾ ᱟᱪᱪᱷᱟ᱾ ᱟᱨ ᱚᱱᱟ ᱜᱚᱡᱚᱜ ᱛᱮ ᱦᱟᱹᱛᱤ ᱠᱚ ᱞᱮᱵᱮᱫ ᱠᱮᱫ ᱛᱟᱦᱮᱱᱟ᱾ ᱟᱪᱪᱷᱟ᱾ ᱜᱚᱡᱚᱜ ᱛᱮ ᱦᱟᱹᱛᱤ ᱡᱚᱠᱷᱚᱱ ᱠᱚ ᱞᱮᱵᱮᱫ ᱛᱟᱦᱮᱱᱟ, ᱦᱮᱸ᱾ ᱱᱚᱝᱠᱟ ᱛᱮ ᱫᱟᱜ ᱠᱚ ᱰᱩᱵᱷᱟᱹᱣ ᱞᱮᱱ ᱛᱟᱦᱮᱱᱟ᱾ ᱧᱮᱞ ᱧᱮᱞ ᱛᱮ ᱫᱷᱩᱲᱤ ᱫᱷᱟᱹᱨᱛᱤ ᱫᱚ ᱡᱚᱞᱟᱯᱩᱨᱤᱭᱮᱱᱟ᱾ ᱡᱚᱞᱟᱯᱩᱨᱤᱭᱮᱱᱟ᱾ ᱜᱚᱡᱚᱜ ᱛᱮ ᱦᱟᱹᱛᱤ ᱠᱚ ᱫᱮᱡ ᱮᱱᱛᱮ ᱟᱪᱪᱷᱟ᱾ ᱩᱱᱠᱩ ᱠᱚ ᱨᱟᱠᱟᱵ ᱪᱟᱞᱟᱣᱮᱱᱟ᱾ ᱦᱮᱸ᱾ ᱥᱟᱱᱟᱢᱟᱜ ᱡᱚᱞᱟᱠᱟᱨ ᱪᱟᱵᱟᱭᱮᱱᱟ᱾ ᱦᱮᱸ᱾ ᱥᱟᱨᱮᱡ ᱛᱟᱦᱮᱸᱭᱮᱱᱟ ᱚᱱᱟ ᱞᱩᱜᱩ ᱵᱩᱨᱩ ᱵᱷᱤᱛ ᱛᱮ᱾ ᱟᱪᱪᱷᱟ, ᱟᱪᱪᱷᱟ᱾ ᱴᱷᱟᱹᱠᱩᱨ ᱠᱚ ᱱᱚᱝᱠᱟ ᱠᱚ ᱟᱹᱭᱩᱨ ᱵᱷᱟᱹᱵᱤᱭᱮᱫᱟ᱾ ᱦᱮᱸ᱾ ᱪᱮᱫ ᱵᱚᱱ ᱠᱟᱹᱢᱤᱭᱟ ᱢᱮᱱᱛᱮ, ᱦᱳᱭ᱾ ᱟᱨ ᱪᱮᱫ ᱵᱚᱱ ᱪᱤᱠᱟᱹ ᱠᱮᱫᱟ? ᱪᱮᱫ ᱵᱚᱱ ᱪᱤᱠᱟᱹ ᱠᱮᱫᱟ? ᱫᱷᱟᱹᱨᱛᱤ ᱵᱚᱱ ᱡᱚᱞᱟᱯᱩᱨᱤ ᱦᱚᱪᱚ ᱠᱮᱫᱟ᱾ ᱦᱳᱭ᱾ ᱴᱷᱟᱹᱠᱩᱨ ᱠᱚ ᱩᱭᱦᱟᱹᱨᱚᱜ ᱠᱟᱱᱟ, ᱱᱚᱣᱟ ᱡᱚᱞᱟᱯᱩᱨᱤ ᱜᱮᱵᱚᱱ ᱥᱟᱡᱟᱣ ᱥᱚᱫᱚᱨᱟ᱾ ᱟᱪᱪᱷᱟ᱾ ᱚᱱᱟ ᱡᱚᱞᱟᱯᱩᱨᱤ ᱥᱟᱡᱟᱣ ᱥᱚᱫᱚᱨ ᱠᱟᱛᱮ ᱴᱷᱟᱹᱠᱩᱨ ᱠᱚ ᱡᱟᱴᱟᱝ ᱦᱟᱥᱟ ᱨᱮ ᱡᱤᱭᱟᱹᱞᱤ ᱠᱚ ᱵᱮᱱᱟᱣ ᱠᱮᱫ ᱠᱚᱣᱟ, ᱛᱟᱭᱟᱱ, ᱢᱟᱜᱟᱲ, ᱵᱳᱣᱟᱲ, ᱦᱮᱸ, ᱦᱮᱸ᱾ ᱟᱪᱪᱷᱟ᱾ ᱱᱚᱝᱠᱟ ᱡᱤᱭᱟᱹᱞᱤ ᱠᱚ ᱵᱮᱱᱟᱣ ᱠᱮᱫ ᱠᱚᱣᱟ᱾ ᱟᱪᱪᱷᱟ᱾ ᱡᱚᱠᱷᱚᱱ ᱱᱩᱠᱩ ᱡᱤᱵᱽ ᱫᱟᱱ ᱠᱚ ᱮᱢᱟ ᱠᱚᱣᱟ, ᱦᱮᱸ᱾ ᱩᱱᱠᱩ ᱢᱟ ᱡᱟᱴᱟᱝ ᱦᱟᱥᱟ ᱨᱮᱱ ᱠᱟᱱᱟ ᱠᱚ, ᱩᱱᱠᱩ ᱫᱚ ᱡᱚᱠᱷᱚᱱ ᱯᱟᱭᱨᱟ ᱯᱟᱭᱨᱟ ᱠᱚ ᱪᱟᱞᱟᱣᱱᱟ, ᱦᱮᱸ᱾ ᱚᱱᱟ ᱡᱚᱞᱟ ᱠᱚ ᱯᱟᱭᱨᱟ ᱪᱟᱞᱟᱣᱱᱟ, ᱦᱮᱸ᱾ ᱢᱮᱱᱠᱷᱟᱱ ᱩᱱᱠᱩ ᱫᱚᱠᱚ ᱰᱩᱵᱩᱡ ᱮᱱᱟ᱾ ᱟᱪᱪᱷᱟ᱾ ᱵᱟᱠᱚ ᱨᱟᱠᱟᱵ ᱫᱟᱲᱮᱭᱟᱜ ᱠᱟᱱᱟ᱾ ᱴᱷᱟᱹᱠᱩᱨ ᱠᱚ ᱩᱭᱦᱟᱹᱨ ᱮᱫᱟ, ᱦᱮᱸ᱾ ᱟᱵᱚᱣᱟᱜ ᱥᱤᱨᱡᱚᱱ ᱢᱟ ᱵᱟᱝ ᱥᱟᱹᱨᱤᱜ ᱠᱟᱱ ᱫᱚ᱾ ᱵᱟᱝ ᱥᱟᱹᱨᱤᱜ ᱠᱟᱱ ᱫᱚ᱾ ᱴᱷᱤᱠ ᱱᱚᱝᱠᱟᱱ ᱚᱠᱛᱚ ᱨᱮᱜᱮ ᱥᱚᱨᱚᱜᱽ ᱯᱩᱨᱤ ᱨᱮᱱᱟᱜ ᱢᱟᱨᱟᱝ ᱴᱷᱟᱹᱠᱩᱨ ᱫᱚ ᱚᱱᱟ ᱡᱚᱞᱟ ᱫᱟᱜ ᱛᱮ ᱩᱢ ᱨᱟᱠᱟᱵ ᱠᱟᱱᱟ ᱵᱚᱱ ᱠᱟᱱᱟ᱾ ᱟᱪᱪᱷᱟ᱾ ᱡᱚᱠᱷᱚᱱ ᱩᱢ ᱨᱟᱠᱟᱵ ᱠᱟᱱ ᱛᱟᱦᱮᱱᱟ, ᱩᱱᱤ ᱴᱷᱟᱹᱠᱩᱨ ᱫᱚ ᱤᱥᱠᱤᱨᱚᱜ ᱠᱟᱱ ᱛᱟᱦᱮᱱᱟ᱾ ᱤᱥᱠᱤᱨᱚᱜ ᱠᱟᱱᱟ᱾ ᱛᱤᱨᱮ ᱪᱚ ᱵᱟᱨ ᱛᱤᱨᱮ ᱵᱟᱨ ᱰᱚᱵᱚ ᱧᱮᱞᱮ ᱫᱚ ᱤᱥᱠᱤᱨᱚᱜ ᱠᱟᱱᱟ᱾ ᱟᱪᱪᱷᱟ᱾ ᱟᱪᱪᱷᱟ᱾ ᱴᱷᱟᱹᱠᱩᱨ ᱩᱭᱦᱟᱹᱨ ᱮᱫᱟ, ᱱᱚᱣᱟ ᱢᱟᱹᱭᱞᱟᱹ ᱨᱮᱫᱚ ᱠᱮᱨᱮᱧ ᱵᱮᱱᱟᱣ ᱠᱮᱫᱟ᱾ ᱦᱮᱸ᱾ ᱩᱱ ᱨᱮ ᱴᱷᱟᱹᱠᱩᱨ ᱩᱭᱦᱟᱹᱨ ᱞᱮᱫ ᱛᱟᱦᱮᱱᱟ, ᱵᱟᱝ ᱛᱚ ᱱᱚᱣᱟ ᱢᱟᱹᱭᱞᱟᱹ ᱨᱮᱫᱚ ᱪᱮᱬᱮᱧ ᱵᱮᱱᱟᱣ ᱠᱮᱫᱟ᱾ ᱟᱪᱪᱷᱟ᱾ ᱪᱮᱬᱮ ᱡᱚᱠᱷᱚᱱᱮ ᱵᱮᱱᱟᱣ ᱠᱮᱫ ᱠᱤᱱᱟ, ᱦᱮᱸ᱾ ᱟᱫᱚ ᱩᱭᱦᱟᱹᱨ ᱫᱟ ᱱᱩᱠᱤᱱ ᱪᱮᱬᱮ ᱪᱤᱞᱤᱧ ᱧᱩᱛᱩᱢ ᱟᱹᱠᱤᱱᱟ? ᱪᱤᱞᱤᱧ ᱧᱩᱛᱩᱢ ᱟᱹᱠᱤᱱᱟ? ᱩᱱ ᱨᱮ ᱩᱭᱦᱟᱹᱨ ᱫᱟ ᱱᱚᱣᱟ ᱢᱟᱹᱭᱞᱟᱹ ᱢᱟ ᱦᱟᱸᱥ ᱡᱟᱝ ᱦᱟᱸᱥ ᱡᱟᱝ ᱦᱚᱸ ᱤᱥᱠᱩᱞ ᱠᱟᱜᱼᱟ᱾ ᱟᱪᱪᱷᱟ᱾ ᱱᱩᱠᱤᱱ ᱪᱮᱬᱮ ᱧᱩᱛᱩᱢ ᱟᱹᱠᱤᱱᱟ ᱦᱟᱸᱥ ᱟᱨ ᱦᱟᱸᱥᱤᱞ᱾ ᱟᱪᱪᱷᱟ, ᱟᱪᱪᱷᱟ᱾ ᱡᱚᱠᱷᱚᱱ ᱦᱟᱸᱥ ᱦᱟᱸᱥᱤᱞ ᱧᱩᱛᱩᱢ ᱠᱚ ᱟᱲᱟᱜ ᱞᱮᱫ ᱠᱤᱱᱟ ᱩᱱᱠᱤᱱ ᱪᱮᱬᱮ, ᱦᱮᱸ᱾ ᱩᱱᱠᱤᱱ ᱢᱟᱠᱤᱱ ᱢᱤᱫ ᱮᱱ ᱠᱟᱱᱟ᱾ ᱟᱪᱪᱷᱟ᱾ ᱱᱩᱠᱩ ᱦᱚᱸ ᱵᱷᱤᱢ ᱢᱟ ᱴᱷᱟᱹᱠᱩᱨ ᱠᱚ ᱠᱚᱭᱚᱜ ᱠᱟᱜᱼᱟ᱾ ᱦᱮᱸ᱾ ᱥᱤᱨᱡᱚᱱᱤᱭᱟᱹ ᱴᱷᱟᱹᱠᱩᱨᱟᱜ ᱥᱤᱨᱡᱚᱱ ᱥᱟᱹᱨᱤ ᱡᱚᱞ ᱪᱮᱫ ᱞᱮᱠᱟ ᱛᱩᱢ ᱠᱷᱩᱢ ᱮ ᱪᱷᱩᱴᱟᱹᱣ ᱠᱟᱱᱟ᱾ ᱪᱷᱩᱴᱟᱹᱣ ᱠᱟᱱᱟ, ᱦᱳᱭ᱾ ᱢᱮᱱᱠᱷᱟᱱ ᱵᱟᱲᱟᱭ ᱜᱮᱭᱟ ᱞᱟᱦᱟ ᱨᱮ᱾ ᱞᱟᱦᱟ ᱨᱮ? ᱦᱳᱭ᱾ ᱠᱟᱹᱡ ᱫᱚ ᱱᱟᱥᱮᱱᱟᱜ ᱫᱚ ᱠᱟᱹᱡ ᱵᱚᱱ ᱵᱟᱰᱟᱭ ᱜᱮᱭᱟ᱾ ᱦᱮᱸ᱾ ᱦᱚᱸ᱾ ᱦᱚᱸᱜᱼᱚ ᱱᱚᱝᱠᱟ ᱥᱮᱨᱮᱧ ᱞᱮᱠᱷᱟᱱ ᱤᱧᱟᱹᱜ ᱠᱟᱛᱷᱟ ᱜᱮ ᱩᱭᱦᱟᱹᱨ ᱜᱚᱫ ᱢᱮ᱾ ᱟᱢᱟᱜ ᱠᱟᱛᱷᱟᱢ ᱩᱭᱦᱟᱹᱨᱟ, ᱟᱢᱟᱜ ᱦᱮᱸ᱾ ᱠᱟᱛᱷᱟ᱾ ᱟᱨ ᱦᱚᱲ ᱫᱚ ᱵᱟᱢ ᱟᱸᱡᱚᱢᱟ? ᱦᱮᱸ, ᱟᱸᱡᱚᱢ᱾ ᱦᱮᱸ᱾ ᱴᱷᱤᱠ ᱟᱪᱷᱮ᱾ ᱦᱮᱸ, ᱵᱟᱲᱟᱭ ᱦᱟᱸᱜ ᱤᱧ ᱱᱟᱣᱟ ᱱᱟᱣᱟᱧ ᱵᱟᱯᱞᱟ ᱟᱠᱟᱱᱟ ᱛᱚ᱾ ᱦᱮᱸ᱾ ᱱᱤᱭᱟᱹ ᱫᱚ ᱦᱳᱭ᱾ ᱦᱳᱭ᱾ ᱦᱳᱭ, ᱱᱤᱭᱟᱹ ᱫᱚ ᱢᱟᱜ ᱢᱚᱬᱮ ᱨᱮᱠᱚ ᱱᱮᱣᱛᱟ ᱞᱮᱫ ᱞᱤᱧᱟ᱾ ᱟᱪᱪᱷᱟ, ᱟᱪᱪᱷᱟ᱾ ᱦᱮᱸ᱾ ᱱᱟᱣᱟ ᱱᱟᱣᱟ ᱛᱚ? ᱦᱳᱭ, ᱱᱟᱣᱟ ᱱᱟᱣᱟ᱾ ᱦᱮᱸ, ᱦᱮᱸ᱾ ᱦᱮᱸ᱾ ᱤᱧ ᱢᱟ ᱵᱟᱲᱟᱭ ᱠᱟᱹᱢᱤ ᱜᱤᱫᱽᱨᱟᱹ ᱠᱟᱹᱱᱟᱹᱧ᱾ ᱠᱟᱹᱢᱤ ᱜᱤᱫᱽᱨᱟᱹ ᱠᱟᱱ ᱦᱳᱭ᱾ ᱚᱱᱟ ᱛᱮᱜᱮ ᱵᱟᱯᱞᱟ ᱠᱟᱛᱮ ᱵᱟᱹᱦᱩ ᱮᱢ ᱧᱟᱢ ᱦᱮᱸ? ᱠᱮᱫᱮᱭᱟ᱾ ᱪᱮᱫ ᱪᱚ? ᱚᱱᱟ ᱛᱮᱜᱮ ᱵᱟᱹᱦᱩᱢ ᱧᱟᱢ ᱠᱮᱫᱮᱭᱟ, ᱠᱟᱹᱢᱤ ᱫᱚ ᱟᱢ ᱫᱚ᱾ ᱦᱳᱭ, ᱦᱳᱭ᱾ ᱦᱳᱭ, ᱵᱟᱠᱷᱟᱡ ᱫᱚ᱾ ᱟᱨᱮᱢ ᱵᱟᱲᱟᱭᱟ, ᱤᱧ ᱫᱚ ᱥᱚᱵ ᱥᱚᱢᱚᱭ ᱠᱟᱹᱢᱤ ᱵᱮᱥᱛᱚ ᱨᱮ᱾ ᱦᱳᱭ, ᱟᱹᱰᱤ ᱥᱚᱠᱛᱚ ᱠᱟᱹᱢᱤ ᱦᱩᱭᱩᱜᱼᱟ, ᱛᱚᱵᱮ ᱦᱳᱭ᱾ ᱵᱟᱹᱦᱩ ᱠᱚᱢ ᱧᱟᱢ ᱠᱚᱣᱟ᱾ ᱮᱠᱫᱚᱢ᱾ ᱦᱮᱸ, ᱦᱮᱸ᱾ ᱚᱱᱠᱟ ᱜᱮ ᱠᱟᱹᱢᱤᱧ ᱪᱟᱞᱟᱣ ᱟᱠᱟᱱᱟ᱾ ᱦᱮᱸ᱾ ᱟᱨ ᱟᱹᱰᱤ ᱠᱚᱲᱟ ᱮᱠᱞᱟ ᱚᱲᱟᱜ ᱨᱮ ᱢᱮᱱᱟᱭ ᱛᱟᱦᱮᱸᱫ᱾ ᱮᱠᱞᱟ ᱚᱲᱟᱜ ᱨᱮ ᱦᱮᱡ ᱟᱠᱟᱱᱟ? ᱦᱳᱭ, ᱤᱧ ᱵᱟᱹᱦᱩ ᱫᱚ ᱢᱮᱱᱟᱭᱟ ᱚᱲᱟᱜ ᱨᱮ᱾ ᱟᱨ ᱵᱟᱭ ᱯᱷᱳᱱ ᱠᱟᱜ ᱢᱮᱭᱟ? ᱦᱮᱸ? ᱵᱟᱭ ᱯᱷᱳᱱ ᱠᱟᱜ ᱢᱮᱭᱟ? ᱪᱮᱫ? ᱯᱷᱳᱱ ᱭᱟ᱾ ᱤᱧᱟᱹᱜ ᱫᱚ ᱯᱷᱳᱱ ᱫᱚ ᱢᱮᱱᱟᱜ ᱛᱮ᱾ ᱚ᱾ ᱤᱧ ᱫᱚ ᱯᱷᱳᱱ ᱴᱤᱯᱟᱹᱣ ᱫᱚ ᱵᱟᱹᱧ ᱵᱟᱲᱟᱭᱟ᱾ ᱯᱷᱳᱱ ᱴᱤᱯᱟᱹᱣ ᱫᱚ ᱵᱟᱢ ᱵᱟᱲᱟᱭᱟ? ᱵᱟᱝ᱾ ᱟᱹᱰᱤ ᱞᱮᱞᱦᱟ ᱜᱮᱭᱟ ᱛᱟᱦᱞᱮ᱾ ᱟᱫᱚᱢ ᱪᱤᱠᱟᱹᱭᱟ, ᱩᱱ ᱢᱟ ᱜᱩᱴᱤ ᱠᱷᱮᱞ ᱛᱮᱜᱤᱧ ᱠᱟᱴᱟᱣ ᱟᱠᱟᱫ ᱛᱟᱦᱮᱸᱫ᱾ ᱚ, ᱵᱟᱢ ᱯᱟᱲᱦᱟᱣ ᱟᱠᱟᱫ ᱫᱚ ᱠᱟᱹᱴᱤᱡ ᱠᱷᱚᱱᱟᱜ, ᱪᱮᱫ ᱦᱚᱸ᱾ ᱚᱠᱟᱨᱮ ᱯᱷᱳᱱᱮᱢ ᱴᱤᱯᱟᱹᱣᱟ? ᱩᱱ ᱫᱚ ᱜᱩᱴᱤ ᱠᱷᱮᱞ ᱛᱮᱜᱤᱧ ᱠᱟᱴᱟᱣ ᱟᱠᱟᱫ᱾ ᱦᱚᱸ᱾ ᱦᱚᱸ᱾ ᱟᱪᱪᱷᱟ᱾ ᱟᱫᱚ ᱦᱮᱡ ᱟᱠᱟᱱᱟ ᱦᱮᱸ, ᱚᱲᱟᱜ ᱨᱮ᱾ ᱤᱧ ᱢᱟᱢ ᱵᱟᱲᱟᱭ ᱱᱚᱝᱠᱟ ᱫᱷᱩᱛᱤ ᱠᱟᱛᱮ ᱜᱤᱧ ᱛᱟᱦᱮᱱᱟ᱾ ᱫᱷᱩᱛᱤ ᱠᱟᱛᱮᱢ ᱛᱟᱦᱮᱱ ᱵᱟᱠᱷᱟᱱ ᱟᱫᱚ ᱫᱷᱩᱛᱤ ᱞᱟᱲᱟ ᱜᱤᱰᱤ ᱠᱟᱛᱮ ᱛᱟᱦᱮᱱ ᱥᱟᱱᱟᱭᱮᱫ ᱢᱮᱭᱟ ᱥᱮ ᱪᱤᱠᱟᱹ? ᱟᱨ ᱠᱷᱟᱹᱞᱤ ᱩᱞᱴᱟᱹ ᱯᱟᱞᱴᱟᱢ ᱵᱩᱡᱷᱟᱹᱣᱟ᱾ ᱟᱫᱚ ᱫᱷᱩᱛᱤ ᱵᱟᱠᱷᱟᱱ ᱮᱢ ᱪᱤᱠᱟᱹᱭᱟ ᱮᱱᱛᱮ? ᱭᱟ, ᱤᱧ ᱫᱚ ᱥᱩᱴ ᱦᱚᱨᱚᱜ ᱫᱚ ᱵᱟᱹᱧ ᱵᱟᱲᱟᱭᱟ᱾ ᱚ, ᱚᱱᱟ ᱠᱟᱛᱷᱟ ᱞᱟᱹᱭ ᱢᱮ᱾ ᱦᱳᱭ᱾ ᱤᱧ ᱫᱚ ᱫᱷᱩᱛᱤ ᱠᱟᱛᱮ ᱵᱟᱭ ᱛᱟᱦᱮᱱᱟ ᱛᱚ, ᱩᱱᱤ ᱫᱚ ᱫᱷᱩᱛᱤ ᱫᱚ ᱞᱟᱲᱟ ᱜᱤᱰᱤ ᱠᱟᱜ ᱪᱤᱠᱟᱹᱭᱟ? ᱵᱟᱝ, ᱚᱱᱠᱟ ᱫᱚ ᱵᱟᱝ᱾ ᱚᱱᱠᱟᱱᱟᱜ ᱫᱚ ᱵᱟᱝ᱾ ᱦᱮᱸ᱾ ᱟᱫᱚ ᱚᱱᱠᱟ ᱜᱮ᱾ ᱟᱪᱪᱷᱟ᱾ ᱟᱫᱚ ᱞᱟᱹᱭ ᱫᱟᱹᱧ, ᱤᱧ ᱫᱚ ᱫᱤᱱ ᱜᱮ ᱫᱷᱩᱛᱤ ᱠᱟᱛᱮ ᱦᱤᱡᱩᱜᱼᱟ᱾ ᱦᱤᱡᱩᱜᱼᱟ, ᱫᱤᱱ ᱜᱮ᱾ ᱦᱳᱭ᱾ ᱦᱮᱸ᱾ ᱟᱫᱚ ᱞᱟᱹᱭ ᱫᱟᱹᱧ, ᱱᱤᱭᱟᱹ ᱫᱷᱟᱣ ᱢᱟᱜ ᱢᱚᱬᱮ ᱨᱮᱫᱚ ᱥᱩᱴ ᱦᱚᱨᱚᱜ ᱠᱟᱛᱮ ᱦᱤᱡᱩᱜ ᱢᱟ᱾ ᱦᱤᱡᱩᱜᱼᱟ᱾ ᱦᱳᱭ᱾